ᱦᱳᱭ, ᱦᱮᱞᱳ, ᱯᱩᱭᱞᱩ ᱨᱮ ᱥᱟᱱᱟᱢ ᱠᱚ ᱡᱚᱦᱟᱨ᱾ ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱱᱚᱣᱟ ᱥᱟᱹᱜᱩᱱ ᱞᱚᱴᱟ ᱫᱟᱜ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱᱟ ᱚᱱᱮ ᱯᱨᱚᱛᱷᱚᱢ ᱨᱮ ᱡᱟᱦᱟᱸ ᱚᱱᱮ ᱢᱤᱫ ᱡᱷᱚᱞᱚᱠ ᱢᱤᱭᱩᱡᱤᱠ ᱯᱮ ᱟᱸᱡᱚᱢ ᱠᱮᱫ ᱛᱟᱵᱚᱱ ᱫᱚ, ᱚᱱᱮ ᱚᱱᱟ ᱤᱫᱤ ᱠᱟᱛᱮ ᱜᱮ ᱱᱟᱦᱟᱜ᱾ ᱛᱚ ᱚᱱᱟ ᱢᱤᱭᱩᱡᱤᱠ ᱫᱚ ᱦᱩᱭᱩᱜ ᱠᱟᱱᱟ ᱢᱟᱱᱮ ᱚᱨᱠᱮᱥᱴᱟᱨ ᱨᱮᱱᱟᱜ ᱢᱤᱭᱩᱡᱤᱠ ᱱᱟᱦᱟᱜ ᱨᱤᱦᱟᱨᱥᱮᱞ ᱪᱟᱹᱞᱩ ᱟᱠᱟᱱᱟ ᱱᱟᱦᱟᱜ᱾ ᱚᱱᱟ ᱱᱤᱛᱚᱜ ᱫᱚ ᱱᱟᱦᱟᱜ ᱮᱠᱪᱩᱭᱮᱞᱤ ᱤᱧ ᱫᱚ ᱯᱩᱨᱟᱹ ᱚᱱᱟ ᱢᱤᱭᱩᱡᱤᱠ ᱦᱚᱞ ᱨᱮᱜᱮ ᱱᱟᱦᱟᱜ ᱢᱤᱱᱟᱹᱧᱟ, ᱨᱤᱦᱟᱨᱥᱮᱞ ᱨᱩᱢ ᱦᱚᱞ ᱨᱮᱜᱮ ᱱᱟᱦᱟᱜ ᱢᱤᱱᱟᱹᱧᱟ᱾ ᱛᱚ ᱱᱩᱠᱩ ᱯᱮ ᱧᱮᱞ ᱫᱟᱲᱮ ᱠᱚ ᱠᱟᱱ ᱛᱟᱵᱚᱱᱟ ᱱᱟᱦᱟᱜ, ᱱᱚᱣᱟ ᱫᱚ ᱮᱠᱪᱩᱭᱮᱞᱤ ᱦᱩᱭᱩᱜ ᱠᱟᱱᱟ ᱨᱩᱯᱟᱹᱞᱤ ᱚᱨᱠᱮᱥᱴᱟᱨ ᱢᱤᱭᱩᱡᱤᱠ ᱱᱟᱦᱟᱜ, ᱚᱸᱰᱮ ᱱᱟᱦᱟᱜ ᱨᱤᱦᱟᱨᱥᱮᱞ ᱪᱟᱹᱞᱩ ᱠᱟᱱᱟ, ᱚᱸᱰᱮ ᱱᱟᱦᱟᱜ ᱢᱤᱱᱟᱹᱧᱟ᱾ ᱱᱩᱠᱩ ᱯᱮ ᱧᱮᱞ ᱫᱟᱲᱮᱭᱟᱠᱚ ᱠᱟᱱᱟ, ᱟᱵᱚ ᱥᱴᱟᱯ ᱱᱟᱦᱟᱜ ᱢᱮᱱᱟᱜ ᱠᱚ ᱛᱟᱵᱚᱱᱟ, ᱱᱩᱭ ᱢᱤᱫᱴᱟᱝ ᱢᱮᱱᱟᱭᱟ, ᱱᱩᱭ ᱢᱤᱫᱴᱟᱝ ᱢᱮᱱᱟᱭᱟ, ᱟᱨᱦᱚᱸ ᱱᱟᱹᱭ ᱢᱤᱫᱴᱟᱝ ᱱᱟᱦᱟᱜ ᱮ ᱫᱩᱲᱩᱵ ᱟᱠᱟᱱᱟ ᱦᱟᱸᱜ ᱛᱩᱢᱫᱟᱜ ᱦᱚᱵᱚᱨ ᱠᱟᱛᱮ, ᱟᱨᱦᱚᱸ ᱢᱤᱫᱴᱟᱝ ᱦᱟᱸᱜ ᱱᱩᱭ ᱢᱮᱱᱟᱭ ᱛᱟᱵᱚᱱᱟ᱾ ᱟᱫᱚ ᱠᱟᱛᱷᱟ ᱫᱚ ᱱᱚᱣᱟ ᱠᱟᱱᱟ, ᱱᱤᱛᱚᱜ ᱫᱚ ᱮᱠᱪᱩᱭᱮᱞᱤ ᱡᱳᱨᱥᱳᱨ ᱨᱤᱦᱟᱨᱥᱮᱞ ᱪᱟᱹᱞᱩ ᱟᱠᱟᱱᱟ᱾ ᱟᱫᱚ ᱱᱟᱦᱟᱜ ᱤᱧ ᱦᱚᱸ ᱱᱚᱛᱮ ᱟᱫᱚ ᱢᱟᱱᱮ ᱟᱵᱚ ᱫᱚ ᱦᱟᱸᱜ ᱡᱟᱛᱨᱟ ᱠᱷᱚᱱ ᱵᱚᱱ ᱦᱮᱡ ᱧᱚᱜ ᱜᱚᱫ ᱟᱠᱟᱱᱟ ᱛᱚ, ᱟᱫᱚ ᱨᱤᱦᱟᱨᱥᱮᱞ ᱟᱸᱡᱚᱢ ᱛᱮ ᱟᱫᱚ ᱤᱧ ᱦᱚᱧ ᱵᱚᱞᱚ ᱜᱚᱫ ᱮᱱᱟ᱾ ᱟᱫᱚ ᱢᱟᱱᱮ ᱨᱤᱦᱟᱨᱥᱮᱞ ᱟᱹᱰᱤ ᱡᱳᱨ ᱠᱚ ᱪᱟᱹᱞᱩ ᱟᱠᱟᱫᱼᱟ᱾ ᱟᱫᱚ ᱤᱧ ᱩᱭᱦᱟᱹᱨ ᱠᱮᱫᱟᱹᱧ ᱟᱵᱚ ᱱᱩᱠᱩ ᱵᱞᱚᱜ ᱢᱟᱫᱽᱫᱷᱚᱢ ᱛᱮ ᱱᱩᱠᱩ ᱦᱚᱸ ᱠᱟᱹᱡ ᱵᱚᱱ, ᱡᱮᱦᱮᱛᱩ ᱟᱠᱚ ᱠᱚ ᱠᱚᱥᱴᱚᱜ ᱠᱟᱱᱟ, ᱵᱞᱚᱜ ᱢᱟᱫᱽᱫᱷᱚᱢ ᱛᱮ ᱠᱟᱹᱡ ᱵᱚᱱ ᱱᱩᱠᱩ ᱵᱚᱱ ᱥᱚᱫᱚᱨ ᱧᱚᱜ ᱠᱚᱣᱟ ᱡᱮ ᱟᱠᱚ ᱠᱚᱥᱴᱚ ᱡᱮ ᱛᱤᱱ ᱡᱳᱨ ᱠᱚ ᱠᱚᱥᱴᱚᱜ ᱠᱟᱱᱟ, ᱚᱱᱟ ᱠᱚᱦᱚᱸ ᱟᱯᱮ ᱠᱚᱧ ᱥᱚᱫᱚᱨ ᱟᱯᱮ ᱠᱟᱱᱟ ᱡᱮ ᱱᱩᱠᱩ ᱛᱤᱱᱟᱹᱝ ᱡᱳᱨ ᱠᱚ ᱠᱚᱥᱴᱚᱜ ᱠᱟᱱᱟ᱾ ᱟᱪᱪᱷᱟ, ᱟᱵᱚ ᱱᱩᱠᱩ ᱜᱮ ᱠᱟᱹᱡ ᱵᱚᱱ ᱠᱩᱞᱤ ᱧᱚᱜ ᱠᱚᱣᱟ ᱩᱯᱨᱩᱢ ᱠᱚ, ᱪᱮᱫ ᱞᱮᱠᱟ ᱠᱚ ᱠᱚᱥᱴᱚᱜ ᱠᱟᱱᱟ, ᱟᱠᱚᱣᱟᱜ ᱢᱚᱱᱮ ᱵᱷᱤᱛᱤᱨ ᱨᱮ ᱪᱮᱫ ᱩᱫᱽᱫᱮᱥᱥᱚ ᱤᱫᱤ ᱠᱟᱛᱮ ᱱᱟᱦᱟᱜ ᱱᱚᱣᱟ ᱨᱤᱦᱟᱨᱥᱮᱞ ᱫᱚᱠᱚ ᱪᱟᱹᱞᱩ ᱟᱠᱟᱫᱼᱟ, ᱵᱚᱱ ᱠᱩᱞᱤ ᱧᱚᱜ ᱠᱚᱣᱟ᱾ ᱛᱚᱵᱮ ᱴᱷᱤᱠ ᱜᱮᱭᱟ, ᱟᱵᱚ ᱱᱩᱭ ᱛᱩᱢᱫᱟᱜ ᱜᱚᱢᱠᱮ ᱜᱮ ᱦᱟᱸᱜ ᱢᱟᱲᱟᱝ, ᱢᱟᱱᱮ ᱛᱩᱢᱫᱟᱜ ᱢᱟᱱᱮ ᱛᱩᱢᱫᱟᱜ ᱫᱚ ᱵᱟᱝᱟ, ᱱᱩᱭ ᱫᱚ ᱚᱞᱨᱟᱣᱩᱱᱰᱟᱨ, ᱢᱟᱱᱮ ᱚᱨᱜᱟᱱ ᱦᱚᱸᱭ ᱨᱩᱭᱟ, ᱛᱩᱢᱫᱟᱜ ᱦᱚᱸᱭ ᱨᱩᱭᱟ, ᱯᱮᱰ ᱦᱚᱸᱭ ᱨᱩᱭᱟ, ᱢᱟᱱᱮ ᱡᱷᱚᱛᱚᱣᱟᱜ ᱜᱮ, ᱢᱟᱱᱮ ᱥᱮᱨᱮᱧ ᱦᱚᱸ ᱡᱷᱚᱛᱚᱣᱟᱜ ᱜᱮ ᱠᱚᱨᱟᱣᱟᱭ᱾ ᱛᱚ ᱱᱤᱛᱚᱜ ᱫᱚ ᱡᱮᱦᱮᱛᱩ ᱛᱩᱢᱫᱟᱜ ᱮ ᱜᱚᱜ ᱟᱠᱟᱫ, ᱩᱱᱤ ᱜᱮ ᱢᱟᱲᱟᱝ ᱵᱚᱱ ᱠᱩᱞᱤ ᱧᱚᱜ ᱞᱮᱜᱮ, ᱟᱡᱟᱜ ᱢᱚᱪᱟ ᱠᱷᱚᱱ ᱪᱮᱫ ᱮ ᱞᱟᱹᱭᱮᱫ ᱛᱟᱵᱚᱱᱟ ᱱᱚᱣᱟ ᱨᱩᱯᱟᱹᱞᱤ ᱚᱨᱠᱮᱥᱴᱟᱨ ᱤᱫᱤ ᱠᱟᱛᱮ ᱱᱟᱦᱟᱜ᱾ ᱢᱟ ᱜᱚᱢᱠᱮ, ᱦᱮᱸ, ᱡᱚᱦᱟᱨ ᱧᱚᱜ ᱟᱠᱚ ᱵᱤᱱ ᱥᱟᱱᱟᱢ ᱠᱚ᱾ ᱦᱚᱸ, ᱟᱫᱚ ᱥᱟᱱᱟᱢ ᱠᱚᱜᱮ ᱟᱹᱞᱤᱧ ᱯᱟᱦᱴᱟ ᱠᱷᱚᱱ ᱞᱟᱥᱟᱲᱦᱮᱫ ᱥᱟᱭ ᱥᱟᱭ ᱜᱚᱰ ᱟᱨ ᱡᱚᱦᱟᱨ᱾ ᱟᱫᱚ ᱢᱟ ᱱᱩᱠᱩ ᱫᱤᱥᱚᱢ ᱦᱚᱲ ᱞᱟᱹᱭ ᱟᱠᱚ ᱵᱤᱱ ᱚᱠᱟ ᱞᱮᱠᱟ ᱱᱚᱣᱟ ᱨᱩᱯᱟᱹᱞᱤ ᱚᱨᱠᱮᱥᱴᱟᱨ ᱫᱚ ᱦᱟᱸᱜ ᱛᱤᱱ ᱡᱳᱨ ᱪᱮᱥᱴᱟ ᱵᱚᱱ ᱪᱟᱹᱞᱩ ᱟᱠᱟᱫᱼᱟ, ᱪᱮᱫ ᱤᱫᱤ ᱠᱟᱛᱮ ᱦᱟᱸᱜ ᱵᱚᱱ ᱪᱮᱥᱴᱟ ᱵᱚᱱ ᱪᱟᱹᱞᱩ ᱠᱟᱜᱼᱟ, ᱥᱮ ᱟᱫᱷᱟ ᱢᱟᱫᱷᱟ ᱵᱚᱱ ᱪᱮᱥᱴᱟᱭᱮᱜᱼᱟ, ᱥᱮ ᱯᱩᱨᱟᱹ ᱞᱚᱝ ᱞᱟᱭᱤᱯᱷ, ᱢᱟᱱᱮ ᱟᱹᱰᱤ ᱡᱳᱨ ᱪᱮᱥᱴᱟ ᱵᱚᱱ ᱪᱟᱹᱞᱩ ᱠᱟᱜᱼᱟ, ᱡᱮᱢᱛᱤ ᱫᱩᱱᱤᱭᱟᱹ ᱫᱤᱥᱚᱢ ᱦᱚᱲ ᱵᱚᱱ ᱫᱮᱠᱷᱟᱣ ᱢᱟ, ᱫᱮᱠᱷᱟᱣ ᱟᱠᱚ ᱢᱟ, ᱡᱮᱢᱛᱤ ᱵᱷᱟᱹᱜᱤ ᱧᱚᱜ ᱵᱚᱱ ᱠᱚᱨᱟᱣᱟ ᱞᱮᱠᱟ ᱵᱚᱱ ᱪᱮᱥᱴᱟ ᱟᱠᱟᱜᱼᱟ, ᱥᱮ ᱚᱠᱟ ᱞᱮᱠᱟ? ᱢᱟ ᱞᱟᱹᱭ ᱧᱚᱜ ᱟᱠᱚ ᱵᱤᱱ ᱚᱱᱟ ᱤᱫᱤ ᱠᱟᱛᱮ᱾ ᱟᱹᱞᱤᱧᱟᱜ ᱩᱭᱦᱟᱹᱨ ᱛᱮᱢᱟ, ᱡᱟᱦᱟᱸ ᱩᱭᱦᱟᱹᱨᱚᱜ ᱠᱟᱱᱟ, ᱦᱳᱭ᱾ ᱢᱟᱱᱮ ᱞᱚᱝ ᱞᱟᱭᱤᱯᱷ ᱥᱟᱶᱛᱮ ᱡᱤᱵᱚᱱ ᱵᱷᱳᱨ ᱡᱷᱚᱛᱚ ᱦᱚᱲ ᱜᱮᱠᱚ ᱩᱭᱦᱟᱹᱨ ᱵᱚᱱ ᱢᱟ, ᱦᱮᱸ᱾ ᱚᱱᱟ ᱞᱟᱹᱜᱤᱫ ᱛᱮ ᱱᱚᱣᱟ ᱫᱚ ᱱᱟᱦᱟᱜ ᱪᱷᱩᱴᱟᱹᱣ ᱦᱩᱭ ᱟᱠᱟᱱᱟ᱾ ᱪᱷᱩᱴᱟᱹᱣ ᱦᱩᱭ ᱟᱠᱟᱱᱟ ᱵᱟ? ᱦᱳᱭ, ᱚᱱᱟ ᱠᱷᱟᱹᱛᱤᱨ ᱛᱮ ᱟᱹᱞᱤᱧ ᱞᱤᱧ ᱢᱮᱱᱮᱫᱼᱟ, ᱟᱹᱞᱤᱧ ᱜᱮ, ᱟᱹᱞᱤᱧᱟᱜ ᱧᱩᱛᱩᱢ ᱫᱚ ᱦᱩᱭᱩᱜ ᱠᱟᱱᱟ ᱨᱟᱹᱥᱠᱟᱹ ᱨᱩᱥᱤᱠᱟ ᱵᱤᱥᱤ ᱢᱩᱨᱢᱩ᱾ ᱟᱹᱞᱤᱧ ᱫᱚ ᱡᱟᱦᱳ ᱚᱨᱜᱟᱱ ᱦᱚᱸᱞᱤᱧ ᱨᱩᱭ ᱜᱮᱭᱟ, ᱦᱮᱸ᱾ ᱥᱮᱨᱮᱧ ᱦᱚᱸᱞᱤᱧ ᱥᱮᱨᱮᱧ ᱜᱮᱭᱟ, ᱛᱩᱢᱫᱟᱜ ᱦᱚᱸᱞᱤᱧ ᱨᱩᱭᱟ, ᱯᱮᱰ ᱦᱚᱸᱞᱤᱧ ᱨᱩᱭᱟ, ᱢᱮᱱᱠᱷᱟᱱ ᱟᱹᱞᱤᱧ ᱫᱚ ᱡᱷᱚᱛᱚᱱᱟᱜ ᱜᱮᱞᱤᱧ ᱠᱚᱨᱟᱣᱟ᱾ ᱡᱷᱚᱛᱚᱣᱟᱜ ᱜᱮᱵᱤᱱ ᱠᱚᱨᱟᱣᱟ? ᱦᱮᱸ᱾ ᱚ ᱦᱚᱸ, ᱢᱟᱱᱮ ᱱᱚᱣᱟ ᱨᱤᱦᱟᱨᱥᱮᱞ ᱫᱚ ᱱᱟᱦᱟᱜ ᱚᱠᱟ ᱞᱮᱠᱟ? ᱟᱜᱚ ᱠᱚ ᱯᱨᱳᱜᱨᱟᱢ ᱱᱟᱦᱟᱜ ᱢᱮᱱᱟᱜ ᱛᱟᱵᱚᱱᱟ ᱥᱮ ᱚᱠᱟ ᱞᱮᱠᱟ? ᱠᱚᱞ ᱠᱚᱵᱚᱱ ᱥᱟᱵ ᱟᱠᱟᱫᱼᱟ ᱥᱮ ᱚᱠᱟ ᱞᱮᱠᱟ? ᱚᱱᱟ ᱠᱷᱟᱹᱛᱤᱨ ᱨᱤᱦᱟᱨᱥᱮᱞ ᱪᱟᱹᱞᱩ ᱟᱠᱟᱱᱟ ᱥᱮ ᱚᱠᱟ ᱞᱮᱠᱟ? ᱱᱚᱣᱟ ᱯᱨᱳᱜᱨᱟᱢ ᱫᱚ ᱪᱟᱹᱞᱩ ᱟᱠᱟᱱᱟ, ᱱᱚᱜᱼᱚᱭ ᱱᱟᱦᱟᱜ ᱜᱟᱯᱟ ᱢᱮᱭᱟᱝ ᱰᱤᱥᱮᱢᱵᱚᱨ 25 ᱠᱷᱟᱱ ᱜᱮ ᱱᱟᱦᱟᱜ ᱠᱚᱨᱟᱣ ᱦᱩᱭᱩᱜ ᱠᱟᱱᱟ᱾ ᱚ ᱦᱚᱸ, ᱯᱨᱳᱜᱨᱟᱢ ᱦᱟᱸᱜ ᱵᱚᱱ ᱥᱟᱵ ᱟᱠᱟᱫᱼᱟ ᱥᱟᱵ ᱟᱠᱟᱱᱟ, ᱚᱱᱟ ᱠᱷᱟᱹᱛᱤᱨ ᱡᱳᱨᱥᱳᱨ ᱨᱤᱦᱟᱨᱥᱮᱞ ᱪᱟᱹᱞᱩ ᱟᱠᱟᱱᱟ᱾ ᱤᱱᱟᱹ ᱯᱚᱨᱮ ᱢᱟ ᱦᱟᱸᱜ ᱥᱟᱠᱨᱟᱛ ᱯᱚᱨᱮ ᱢᱟ ᱱᱟᱦᱟᱜ ᱟᱨᱦᱚᱸ ᱦᱟᱸᱜ ᱢᱮᱱᱟᱜ ᱛᱟᱵᱚᱱ ᱜᱮᱭᱟ ᱱᱟᱦᱟᱜ᱾ ᱥᱟᱠᱨᱟᱛ ᱨᱮᱢᱟ ᱞᱟᱜᱟᱛᱟᱨ ᱢᱮᱱᱟᱜᱼᱟ, 10-12ᱴᱤ᱾ ᱦᱮᱸ᱾ ᱟᱫᱚ ᱚᱱᱟᱛᱮ ᱠᱟᱹᱴᱤᱡ ᱡᱳᱨᱥᱳᱨ ᱪᱷᱩᱴᱟᱹᱣ ᱦᱩᱭ ᱟᱠᱟᱱᱟ᱾ ᱦᱮᱸ᱾ ᱟᱨ ᱚᱱᱟ ᱯᱚᱨᱮ ᱧᱟᱢᱚᱜ ᱠᱟᱱ ᱠᱷᱟᱱ ᱢᱟ ᱱᱟᱦᱟᱜ ᱟᱨ ᱱᱟᱦᱟᱜ ᱵᱚᱱ ᱞᱟᱜᱟᱣ ᱤᱫᱤᱭᱮᱫ ᱜᱮᱭᱟ ᱱᱟᱦᱟᱜ᱾ ᱦᱮᱸ, ᱦᱮᱸ᱾ ᱟᱪᱪᱷᱟ, ᱴᱷᱤᱠ ᱜᱮᱭᱟ, ᱱᱩᱠᱤᱱᱟᱜ ᱢᱚᱪᱟ ᱠᱷᱚᱱ ᱢᱟᱵᱚᱱ ᱟᱸᱡᱚᱢ ᱠᱮᱜᱼᱟ, ᱟᱨᱦᱚᱸ ᱱᱟᱹᱠᱤᱱ ᱦᱟᱸᱜ ᱜᱚᱢᱠᱮ ᱢᱮᱱᱟᱜ ᱠᱤᱱ ᱛᱟᱵᱚᱱᱟ, ᱱᱩᱠᱤᱱᱟᱜ ᱢᱚᱪᱟ ᱠᱷᱚᱱ ᱢᱤᱫ ᱵᱟᱨ ᱯᱚᱫ ᱠᱟᱛᱷᱟ ᱵᱚᱱ ᱞᱟᱹᱭᱮᱜᱼᱟ᱾ ᱟᱨ ᱱᱚᱣᱟ ᱜᱚᱢᱠᱮ ᱢᱟ ᱡᱚᱦᱟᱨ ᱜᱮ ᱠᱟᱹᱡ᱾ ᱥᱟᱱᱟᱢ ᱠᱚᱜᱮ ᱡᱚᱦᱟᱨ᱾ ᱦᱮᱸ᱾ ᱟᱹᱞᱤᱧ ᱜᱮ ᱥᱟᱜᱚᱨ ᱢᱟᱨᱰᱤ᱾ ᱟᱨ ᱱᱟᱦᱟᱜ ᱨᱩᱯᱟᱹᱞᱤ ᱢᱤᱣᱡᱤᱠ ᱚᱨᱠᱮᱥᱴᱟᱨ ᱛᱚᱨᱚᱯ ᱠᱷᱚᱱ ᱱᱟᱦᱟᱜ ᱡᱟᱦᱟᱸ ᱠᱚ ᱱᱮᱣᱛᱟ ᱟᱠᱟᱫ ᱞᱤᱧᱟ, ᱥᱮᱴᱮᱨ ᱦᱩᱭ ᱠᱟᱱᱟ᱾ ᱟᱫᱚ ᱡᱳᱨᱥᱳᱨ ᱨᱤᱦᱟᱨᱥᱮᱞ ᱪᱟᱹᱞᱩ ᱟᱠᱟᱱᱟ᱾ ᱟᱫᱚ ᱱᱟᱦᱟᱜ ᱰᱤᱥᱮᱢᱵᱚᱨ 25 ᱛᱟᱹᱨᱤᱠᱷ ᱢᱤᱫᱴᱟᱝ ᱯᱨᱳᱜᱨᱟᱢ ᱢᱮᱱᱟᱜᱼᱟ, ᱟᱨ ᱢᱤᱫᱴᱟᱝ ᱱᱚᱣᱟ ᱰᱤᱥᱮᱢᱵᱚᱨ 10 ᱛᱟᱹᱨᱤᱠᱷ ᱱᱟᱦᱟᱜ ᱯᱨᱳᱜᱨᱟᱢ ᱦᱩᱭᱩᱜ ᱞᱮᱠᱟ ᱥᱚᱢᱵᱷᱟᱵᱚᱱᱟ ᱢᱮᱱᱟᱜᱼᱟ᱾ ᱩᱱᱠᱩ ᱠᱩᱢᱩᱴ ᱥᱟᱞᱟᱜ ᱱᱟᱦᱟᱜ ᱵᱟᱝ ᱠᱚᱱᱯᱷᱟᱨᱢ ᱦᱩᱭ ᱠᱟᱱᱟ, ᱚᱱᱟ ᱤᱫᱤ ᱠᱟᱛᱮ ᱡᱟᱦᱳ ᱟᱠᱚ ᱠᱚ ᱯᱷᱳᱱ ᱯᱷᱟᱱ ᱵᱟᱲᱟ ᱯᱷᱳᱱ ᱯᱷᱟᱱ ᱵᱟᱲᱟ ᱟᱠᱟᱫ ᱛᱟᱦᱮᱸᱱ ᱠᱚ᱾ ᱟᱫᱚ 10 ᱛᱟᱹᱨᱤᱠᱷ ᱠᱚ ᱞᱟᱹᱭᱮᱫ ᱛᱟᱦᱮᱸᱫ, ᱟᱫᱚ ᱪᱮᱫ ᱞᱮᱠᱟ ᱰᱮᱴ ᱠᱚᱠᱚ ᱜᱷᱩᱪᱟᱹᱣᱮᱫᱼᱟ ᱥᱮ ᱠᱚ ᱪᱮᱫ ᱞᱮᱠᱟᱭᱟ᱾ ᱰᱤᱥᱮᱢᱵᱚᱨ 25 ᱫᱚ ᱢᱤᱫᱴᱟᱝ ᱠᱚᱱᱯᱷᱟᱨᱢ ᱦᱩᱭ ᱠᱟᱱᱟ ᱚᱱᱟ ᱫᱚ᱾ ᱦᱮᱸ᱾ ᱛᱟᱯᱚᱨᱮ ᱟᱨᱚ ᱡᱟᱱᱩᱣᱟᱨᱤ ᱱᱟᱦᱟᱜ ᱥᱟᱠᱨᱟᱛ, ᱟᱵᱚ ᱥᱟᱠᱨᱟᱛ ᱨᱮᱢᱟ ᱢᱮᱱᱟᱜᱼᱟ ᱚᱱᱟ ᱢᱟ ᱯᱨᱳᱜᱨᱟᱢ᱾ ᱚᱱᱟ ᱤᱫᱤ ᱠᱟᱛᱮ ᱱᱟᱦᱟᱜ ᱨᱤᱦᱟᱨᱥᱮᱞ ᱪᱟᱹᱞᱩ ᱟᱠᱟᱱᱟ ᱡᱳᱨᱥᱳᱨ᱾ ᱦᱮᱸ, ᱦᱮᱸ᱾ ᱟᱪᱪᱷᱟ, ᱟᱹᱵᱤᱱ ᱱᱚᱣᱟ ᱚᱨᱠᱮᱥᱴᱟᱨ ᱨᱮᱫᱚ ᱟᱹᱵᱤᱱᱟᱜ ᱠᱟᱹᱢᱤ ᱦᱚᱨᱟ ᱫᱚ ᱪᱮᱫ ᱠᱟᱱᱟ? ᱚᱠᱟ ᱞᱮᱠᱟ ᱥᱤᱝᱜᱟᱨ ᱥᱮ ᱢᱤᱣᱡᱤᱠ ᱥᱮ ᱨᱩᱭᱟᱵᱤᱱ ᱥᱮ ᱪᱮᱫ ᱠᱚ, ᱚᱱᱟ ᱠᱚ ᱛᱟᱹᱵᱤᱱ ᱦᱟᱸᱜ? ᱟᱹᱞᱤᱧ ᱫᱚ ᱱᱚᱰᱮ ᱫᱚ ᱱᱟᱦᱟᱜ ᱢᱟᱱᱮ ᱠᱚᱢᱮᱱᱴᱨᱤ ᱦᱤᱥᱟᱹᱵ ᱛᱮᱦᱚᱸ ᱢᱮᱱᱟᱜ ᱞᱤᱧᱟ ᱟᱨ ᱥᱤᱝᱜᱟᱨ, ᱚᱱᱟ ᱤᱫᱤ ᱠᱟᱛᱮ, ᱥᱤᱝᱜᱟᱨ ᱤᱫᱤ ᱠᱟᱛᱮ ᱦᱚᱸ ᱦᱚᱸ, ᱢᱮᱱᱟᱜ ᱵᱤᱱᱟ ᱵᱟᱝ? ᱢᱮᱱᱟᱜ ᱞᱤᱧᱟ᱾ ᱦᱚᱸ᱾ ᱟᱪᱪᱷᱟ, ᱴᱷᱤᱠ ᱜᱮᱭᱟ᱾ ᱟᱫᱚ ᱡᱟᱹᱥᱛᱤ ᱫᱚ ᱦᱟᱸᱜ ᱵᱷᱤᱰᱤᱭᱳ ᱫᱚ ᱵᱟᱵᱚᱱ ᱢᱟᱲᱟᱝ, ᱟᱨᱦᱚᱸ ᱢᱮᱱᱟᱜ ᱠᱚ ᱛᱟᱵᱚᱱᱟ, ᱩᱱᱠᱩ ᱠᱚ ᱠᱟᱹᱡ ᱵᱚᱱ ᱩᱯᱨᱩᱢ ᱵᱚᱱ ᱦᱟᱛᱟᱣ ᱞᱮᱜᱮ᱾ ᱟᱪᱪᱷᱟ, ᱱᱩᱭ ᱜᱚᱢᱠᱮ ᱢᱮᱱᱟᱭ ᱛᱟᱵᱚᱱᱟ, ᱢᱟ ᱜᱚᱢᱠᱮ ᱡᱚᱦᱟᱨ ᱜᱮ᱾ ᱦᱮᱸ, ᱡᱚᱦᱟᱨ ᱜᱮ ᱜᱚᱢᱠᱮ᱾ ᱦᱮᱸ᱾ ᱪᱮᱫᱟᱜ ᱥᱮ ᱟᱫᱚ ᱱᱚᱜᱼᱚᱭ ᱨᱩᱯᱟᱹᱞᱤ ᱚᱨᱠᱮᱥᱴᱟᱨ ᱨᱮ ᱟᱹᱞᱤᱧ ᱦᱚᱸᱞᱤᱧ ᱦᱮᱡ ᱟᱠᱟᱱᱟ, ᱵᱩᱡᱷᱟᱹᱣ᱾ ᱟᱪᱪᱷᱟ, ᱟᱪᱪᱷᱟ᱾ ᱛᱟᱯᱚᱨᱮ ᱟᱹᱞᱤᱧ ᱦᱚᱸ ᱱᱚᱝᱠᱟ ᱥᱤᱝᱜᱟᱨ ᱦᱚᱸ, ᱛᱟᱯᱚᱨᱮ ᱚᱱᱟ ᱥᱟᱶᱛᱮ ᱚᱨᱜᱟᱱ ᱦᱚᱸ ᱠᱤᱪᱷᱤ ᱠᱚ ᱨᱩ ᱦᱚᱪᱚᱭᱮᱫ ᱞᱤᱧᱟ, ᱦᱳᱭ᱾ ᱵᱩᱡᱷᱟᱹᱣ? ᱢᱟᱱᱮ ᱱᱚᱜᱼᱚᱭ ᱛᱚᱨᱟ ᱦᱟᱸᱜ ᱚᱨᱜᱟᱱ ᱦᱟᱸᱜ ᱠᱤᱱ ᱯᱩᱨᱟᱹ ᱠᱤᱱ ᱨᱮᱰᱤ ᱜᱮ ᱢᱮᱱᱟᱜᱼᱟ, ᱦᱳᱭ, ᱢᱟᱱᱮ ᱱᱤᱛ ᱜᱮᱠᱤᱱ ᱨᱩᱭᱮᱫ ᱛᱟᱦᱮᱸᱫ᱾ ᱨᱮᱰᱤ ᱠᱟᱜᱼᱟ ᱦᱟᱸᱜ᱾ ᱦᱮᱸ, ᱦᱮᱸ᱾ ᱟᱫᱚ ᱱᱚᱜᱼᱚᱭ ᱱᱟᱦᱟᱜ ᱠᱟᱹᱡ ᱟᱸᱡᱚᱢ ᱧᱚᱜ ᱜᱚᱫ ᱯᱮ᱾ ᱦᱳᱭ᱾ ᱱᱚᱜᱼᱚᱭ ᱢᱟᱱᱮ ᱪᱟᱹᱞᱩᱜ ᱠᱟᱱ ᱜᱮᱭᱟ, ᱵᱩᱡᱷᱟᱹᱣ᱾ ᱟᱫᱚ ᱚᱱᱟ ᱜᱮᱞᱮ ᱟᱞᱮ ᱞᱮ ᱪᱟᱹᱞᱩ ᱠᱟᱜᱼᱟ᱾ ᱟᱫᱚ ᱱᱚᱜᱼᱚᱭ ᱟᱞᱮ ᱱᱚᱰᱮ ᱢᱟᱱᱮ ᱨᱤᱦᱟᱨᱥᱮᱞ ᱞᱮ ᱪᱟᱹᱞᱩ ᱠᱟᱜᱼᱟ᱾ ᱦᱳᱭ᱾ ᱟᱫᱚ ᱤᱱᱟᱹ ᱚᱠᱛᱚ ᱨᱮ ᱨᱟᱢᱩ ᱵᱟᱹᱵᱩ ᱡᱮᱛᱮ ᱵᱮᱲᱮ ᱟᱸᱡᱚᱢ ᱧᱟᱢ ᱠᱮᱜᱼᱟ, ᱟᱫᱚ ᱟᱹᱰᱤ ᱞᱚᱜᱚᱱ ᱮ ᱦᱮᱡ ᱮᱱᱟ᱾ ᱦᱮᱡ ᱮᱱ ᱠᱷᱟᱱᱮ ᱟᱫᱚᱭ ᱞᱟᱹᱭᱮᱜᱼᱟ, "ᱦᱟᱯᱮ ᱥᱮ ᱠᱟᱹᱡ ᱛᱟᱞᱟᱝ ᱱᱚᱰᱮᱧ ᱧᱮᱞ ᱧᱚᱜ ᱛᱟᱨᱟ ᱞᱮᱠᱚ ᱜᱮ ᱪᱮᱫ ᱪᱤᱠᱟᱹᱭᱮᱱᱟ᱾" ᱛᱚ ᱟᱹᱰᱤ ᱡᱳᱨ ᱥᱩᱨ ᱠᱚ ᱪᱷᱩᱴᱟᱹᱣ ᱟᱠᱟᱱ ᱫᱚ᱾ ᱟᱫᱚ ᱚᱱᱟ ᱠᱷᱟᱹᱛᱤᱨ ᱛᱮ ᱟᱞᱮ ᱦᱚᱸ ᱟᱫᱚ ᱞᱮ ᱥᱮᱴᱮᱨᱮᱱ ᱠᱷᱟᱱ ᱟᱫᱚ ᱟᱞᱮ ᱦᱚᱸ ᱨᱟᱹᱥᱠᱟᱹ ᱜᱮᱞᱮ ᱵᱩᱡᱷᱟᱹᱣ ᱠᱮᱜᱼᱟ᱾ ᱟᱫᱚ ᱟᱹᱰᱤ ᱨᱟᱹᱥᱠᱟᱹ ᱛᱮ ᱱᱚᱜᱼᱚᱭ ᱟᱫᱚ ᱯᱷᱳᱴᱳ ᱵᱟᱲᱟᱭᱮᱫ ᱞᱮᱭᱟ᱾ ᱟᱫᱚ ᱚᱱᱟᱜᱮ᱾ ᱟᱫᱚ ᱟᱨ ᱠᱟᱛᱷᱟ ᱦᱩᱭᱩᱜ ᱠᱟᱱᱟ, ᱤᱧᱟᱹᱜ ᱧᱩᱛᱩᱢ ᱥᱩᱱᱟᱹᱨᱟᱢ ᱢᱩᱨᱢᱩ᱾ ᱟᱨ ᱤᱧ ᱢᱟ ᱟᱹᱰᱤ ᱚᱱᱠᱟ ᱤᱭᱟᱹ ᱢᱟ ᱵᱟᱝᱟ ᱥᱮ, ᱵᱩᱡᱷᱟᱹᱣ ᱠᱮᱜᱼᱟᱢ᱾ ᱛᱟᱯᱚᱨᱮ ᱟᱹᱰᱤ ᱢᱟᱱᱮ ᱵᱮᱥ ᱜᱮ ᱵᱷᱟᱹᱵᱤ ᱠᱟᱛᱮ ᱱᱚᱜᱼᱚᱭ ᱱᱟᱦᱟᱜ ᱠᱚ ᱟᱹᱜᱩ ᱟᱠᱟᱫᱤᱧᱟ᱾ ᱟᱫᱚ ᱛᱚ ᱱᱟᱦᱟᱜ ᱱᱚᱜᱼᱚ ᱱᱚᱝᱠᱟ ᱨᱤᱦᱟᱨᱥᱮᱞ ᱡᱳᱨᱥᱳᱨ ᱠᱚ ᱪᱟᱹᱞᱩ ᱟᱠᱟᱫ ᱛᱟᱵᱚᱱᱟ᱾ ᱟᱨᱦᱚᱸ ᱥᱟᱶᱛᱮ ᱱᱟᱦᱟᱜ ᱢᱮᱱᱟᱭ ᱛᱟᱵᱚᱱᱟ ᱱᱩᱭ ᱵᱟᱹᱵᱩ ᱫᱚ ᱱᱟᱦᱟᱜ ᱯᱩᱨᱟᱹ ᱱᱟᱣᱟ ᱜᱮ ᱮᱱᱴᱨᱤ ᱟᱠᱟᱫ ᱛᱟᱵᱚᱱᱟ ᱱᱟᱦᱟᱜ᱾ ᱱᱩᱭᱟᱜ ᱢᱚᱪᱟ ᱠᱷᱚᱱ ᱫᱚ ᱡᱟᱹᱥᱛᱤ ᱫᱚ ᱵᱟᱵᱚᱱ ᱤᱭᱟᱹᱭᱟ, ᱡᱮᱦᱮᱛᱩ ᱱᱟᱣᱟ ᱜᱮ ᱛᱟᱵᱚᱱᱟ ᱱᱟᱦᱟᱜ, ᱩᱱᱟᱹᱝ ᱫᱚ ᱦᱟᱸᱜ ᱵᱟᱵᱚᱱ ᱠᱩᱞᱤᱭᱮᱭᱟ᱾ ᱛᱚ ᱟᱨᱦᱚᱸ ᱱᱚᱛᱮ ᱨᱮ ᱢᱤᱫ ᱦᱚᱲ ᱢᱮᱱᱟᱭ ᱛᱟᱵᱚᱱᱟ ᱱᱟᱦᱟᱜ, ᱟᱨ ᱢᱤᱫ ᱦᱚᱲ ᱢᱟᱱᱮ ᱢᱤᱭᱩᱡᱤᱠ ᱵᱟᱞᱟ ᱜᱮ ᱱᱟᱦᱟᱜ ᱛᱟᱵᱚᱱ᱾ ᱱᱩᱭ ᱫᱚ ᱴᱨᱤᱯᱩᱞ ᱦᱚᱸᱭ ᱨᱩᱭ ᱜᱮᱭᱟ, ᱟᱨ ᱥᱟᱶᱛᱮ ᱱᱚᱜᱼᱚᱭ ᱛᱟᱨᱟ ᱯᱮᱰ ᱱᱟᱦᱟᱜ ᱢᱮᱱᱟᱜᱼᱟ, ᱯᱮᱰ ᱦᱚᱸᱭ ᱨᱩᱭ ᱜᱮᱭᱟ᱾ ᱟᱨ ᱱᱩᱭ ᱫᱚ ᱠᱟᱹᱡ ᱦᱤᱡᱩᱜ ᱧᱚᱜ ᱮ ᱛᱟᱭᱚᱢ ᱧᱚᱜ ᱮᱱᱟ, ᱮᱱᱛᱮ ᱨᱮᱦᱚᱸ ᱟᱯᱮ ᱠᱚ ᱥᱟᱢᱟᱝ ᱨᱮ ᱱᱩᱭᱤᱧ ᱤᱱᱴᱨᱳᱰᱤᱭᱩᱥ ᱧᱚᱜᱮ ᱠᱟᱱᱟ᱾ ᱜᱚᱢᱠᱮ ᱡᱚᱦᱟᱨ ᱜᱮ᱾ ᱟᱫᱚ ᱢᱟ ᱱᱚᱣᱟ ᱨᱩᱯᱟᱹᱞᱤ ᱚᱨᱠᱮᱥᱴᱟᱨ ᱯᱟᱦᱴᱟ ᱠᱷᱚᱱ ᱢᱤᱫ ᱵᱟᱨ ᱯᱮ ᱯᱚᱫ ᱠᱟᱛᱷᱟ ᱞᱟᱹᱭ ᱛᱟᱵᱚᱱ ᱵᱤᱱ᱾ ᱦᱳᱭ ᱜᱚᱢᱠᱮ, ᱥᱟᱱᱟᱢ ᱠᱚᱜᱮ ᱡᱚᱦᱟᱨ᱾ ᱛᱚᱵᱮ ᱟᱹᱞᱤᱧ ᱦᱚᱸ ᱱᱚᱣᱟ ᱨᱩᱯᱟᱹᱞᱤ ᱚᱨᱠᱮᱥᱴᱟᱨ ᱨᱮ ᱥᱮᱞᱮᱫ ᱢᱮᱱᱟᱜ ᱞᱤᱧ ᱜᱮᱭᱟ᱾ ᱛᱚᱵᱮ ᱟᱹᱞᱤᱧ ᱦᱚᱸ ᱱᱚᱣᱟ ᱛᱨᱤᱯᱚᱞᱤ, ᱱᱚᱣᱟ ᱴᱨᱟᱝᱜᱚ ᱠᱚ ᱥᱮ ᱛᱩᱢᱫᱟᱜ ᱠᱚ, ᱡᱟᱠᱥᱮᱴ ᱠᱚ, ᱵᱟᱠᱷᱟᱱ ᱯᱮᱰ ᱠᱚ ᱱᱟᱦᱟᱜ ᱮᱱᱛᱮ ᱯᱮᱰ ᱚᱱᱟ ᱠᱚ᱾ ᱥᱟᱱᱟᱢᱟᱜ ᱜᱮᱞᱤᱧ ᱨᱩᱭ ᱜᱮᱭᱟ᱾ ᱛᱚᱵᱮ ᱢᱮᱱᱠᱷᱟᱱ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱜᱩᱨᱵᱷᱟᱹ ᱦᱮᱢᱵᱨᱚᱢ᱾ ᱥᱟᱱᱟᱢ ᱠᱚᱜᱮ ᱡᱚᱦᱟᱨ᱾ ᱦᱮᱸ᱾